ᱵᱚᱠᱚᱧ᱾ ᱡᱚᱦᱟᱨ ᱜᱮ, ᱡᱚᱦᱟᱨ ᱜᱮ᱾ ᱞᱟᱡ ᱢᱟ ᱞᱟᱹᱴᱩ ᱜᱮ ᱧᱮᱞᱮᱫ ᱫᱚ, ᱛᱤᱱᱟᱹᱜ ᱰᱷᱮᱨ ᱡᱚᱢ ᱠᱮᱫᱟ? ᱡᱟᱹᱥᱛᱤ ᱫᱚ ᱵᱟᱝ, 3 ᱠᱤᱞᱳ ᱜᱟᱱ ᱜᱮ᱾ 3 ᱠᱤᱞᱳ ᱜᱟᱱ ᱵᱟᱝ? ᱠᱟᱛᱷᱟ ᱴᱮᱞᱠᱳ ᱮᱨᱤᱭᱟ ᱥᱮᱫ ᱨᱮ 6000 ᱴᱟᱠᱟ ᱠᱚ ᱯᱷᱟᱭᱤᱱ ᱞᱤᱫᱤᱧᱟ, ᱯᱩᱞᱤᱥ ᱠᱚ ᱥᱟᱵ ᱞᱤᱫᱤᱧᱟ ᱛᱟᱦᱮᱸᱫ᱾ ᱟᱫᱚ ᱚᱱᱟ ᱥᱟᱱᱟᱢ ᱠᱚ ᱡᱚᱦᱟᱨ ᱛᱟᱵᱚᱱ, ᱛᱮᱦᱮᱧᱟᱜ ᱵᱷᱤᱰᱤᱭᱳ ᱨᱮ ᱡᱚᱛᱚ ᱠᱚᱜᱮ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱛᱮᱦᱮᱧ ᱫᱚ ᱱᱟᱦᱟᱜ ᱦᱩᱭᱩᱜ ᱠᱟᱱᱟ ᱨᱚᱵᱤᱵᱟᱨ, ᱟᱨ ᱛᱮᱦᱮᱧ ᱫᱚ ᱱᱟᱦᱟᱜ ᱯᱟᱨᱴᱤᱥ ᱦᱚᱸ ᱚᱯᱷ ᱜᱮ ᱠᱷᱟᱹᱛᱤᱨ ᱛᱮᱜᱮ ᱤᱧ ᱦᱚᱸ ᱨᱩᱢ ᱨᱮᱜᱮ ᱛᱟᱵᱚᱱ ᱢᱤᱱᱟᱹᱧᱟ, ᱚᱠᱟ ᱠᱚᱛᱮ ᱦᱚᱸ ᱵᱟᱹᱧ ᱥᱮᱱ ᱟᱠᱟᱱᱟ᱾ ᱟᱫᱚ ᱡᱚᱴᱟᱣ ᱠᱚᱲᱟ ᱱᱟᱦᱟᱜ ᱛᱮᱦᱮᱧ ᱴᱟᱴᱠᱟ ᱫᱷᱟᱨᱟ ᱠᱚ ᱯᱷᱳᱱ ᱟᱹᱫᱤᱧ ᱠᱷᱟᱱ ᱢᱤᱛᱟᱹᱧ ᱠᱟᱱᱟ ᱠᱚ ᱯᱷᱮᱥᱴᱤᱵᱷ ᱯᱨᱳᱜᱨᱟᱢ ᱢᱮᱱᱟᱜᱼᱟ, ᱚᱱᱟ ᱦᱤᱥᱟᱹᱵ ᱛᱮ ᱱᱟᱦᱟᱜ ᱯᱩᱨᱟᱹ ᱥᱟᱡᱟᱣ ᱥᱟᱯᱲᱟᱣ ᱨᱮᱰᱤ ᱟᱠᱟᱱᱟᱹᱧ ᱛᱟᱵᱚᱱ ᱱᱚᱜᱼᱚᱭ ᱱᱚᱝᱠᱟ ᱦᱤᱨᱳ ᱠᱚᱲᱟ ᱞᱮᱠᱟ᱾ ᱟᱫᱚ ᱱᱤᱡᱮ ᱛᱮᱢᱟ ᱱᱟᱦᱟᱜ ᱦᱤᱨᱳ ᱜᱮ ᱱᱟᱦᱟᱜ ᱤᱧ ᱵᱩᱡᱷᱟᱹᱜ ᱠᱟᱱᱟ, ᱟᱫᱚ ᱟᱯᱮ ᱱᱟᱦᱟᱜ ᱠᱚᱢᱮᱱᱴ ᱛᱮ ᱞᱟᱹᱭ ᱯᱮ ᱪᱮᱫ ᱞᱮᱠᱟ ᱧᱮᱞᱚᱜ ᱠᱟᱱᱟ ᱪᱮ ᱵᱟᱝᱟ᱾ ᱟᱨ ᱫᱟᱹᱲᱦᱤᱭᱟᱹ ᱠᱚ ᱛᱟᱵᱚᱱ ᱦᱟᱸᱜ ᱵᱟᱹᱧ ᱦᱚᱭᱚ ᱟᱠᱟᱱ ᱛᱮ ᱢᱟᱱᱮ ᱦᱟᱲᱟᱢ ᱫᱷᱟᱨᱟ ᱜᱮ ᱧᱮᱞᱚᱜ ᱠᱟᱱᱟ᱾ ᱟᱨ ᱵᱮᱜᱽ ᱠᱚ ᱛᱟᱵᱚᱱ ᱦᱟᱸᱜ ᱤᱧ ᱤᱫᱤ ᱛᱚᱨᱟᱭᱟ᱾ ᱛᱮᱦᱮᱧ ᱫᱚ ᱯᱷᱮᱥᱴᱤᱵᱷ ᱯᱨᱳᱜᱨᱟᱢ ᱢᱮᱱᱟᱜᱼᱟ ᱪᱮ, ᱵᱟᱭ ᱪᱟᱱᱥ ᱠᱟᱛᱷᱟ ᱰᱷᱮᱨ ᱫᱷᱟᱨᱟ ᱵᱟᱠᱚ ᱱᱟᱦᱟᱜ ᱠᱚ ᱤᱢᱟᱹᱧ ᱠᱷᱟᱱ ᱫᱚ ᱱᱚᱣᱟ ᱵᱮᱜᱽ ᱨᱮ ᱥᱟᱢᱵᱟᱣ ᱠᱟᱛᱮ ᱤᱧ ᱟᱹᱜᱩ ᱛᱚᱨᱟᱭᱟ᱾ ᱟᱨ ᱴᱟᱭᱤᱢ ᱫᱚ ᱱᱟᱦᱟᱜ ᱛᱟᱵᱚᱱ ᱦᱩᱭᱩᱜ ᱠᱟᱱᱟ 1 ᱵᱟᱡᱮ ᱥᱟᱰᱮ ᱠᱟᱱᱟ ᱱᱤᱛᱚᱜ ᱫᱚ᱾ ᱟᱨ ᱯᱩᱨᱟᱹ ᱠᱚᱲᱟ ᱨᱤᱢᱤᱞ ᱟᱠᱟᱫ ᱛᱟᱵᱚᱱ ᱱᱚᱛᱮ ᱫᱚ ᱜᱳᱵᱤᱱᱫᱽᱯᱩᱨ ᱥᱮᱫ ᱫᱚ ᱱᱟᱦᱟᱜ, ᱢᱟᱱᱮ ᱡᱷᱟᱲᱠᱷᱚᱸᱰ ᱜᱳᱵᱤᱱᱫᱽᱯᱩᱨ ᱨᱤᱢᱤᱞ ᱟᱠᱟᱫ ᱟᱭ ᱟᱨ ᱫᱟᱜ ᱦᱚᱸ ᱱᱟᱦᱟᱜ ᱧᱩᱨ ᱨᱮᱱᱟᱜ ᱥᱚᱢᱵᱷᱟᱵᱚᱱᱟ ᱢᱮᱱᱟᱜᱼᱟ᱾ ᱟᱫᱚ ᱴᱷᱤᱠ ᱜᱮᱭᱟ, ᱤᱧ ᱦᱚᱸ ᱞᱚᱜᱚᱱ ᱫᱷᱟᱨᱟᱧ ᱚᱰᱚᱠᱚᱜᱼᱟ, ᱵᱟᱠᱷᱟᱱ ᱦᱟᱸᱜ ᱫᱟᱜ ᱠᱚ ᱱᱟᱦᱟᱜ ᱧᱩᱨ ᱮᱢᱟᱱᱟ᱾ ᱟᱨ ᱟᱨ ᱫᱩᱭ ᱛᱟᱞᱟ ᱤᱭᱟᱹ ᱨᱮᱜᱮ ᱱᱟᱦᱟᱜ ᱨᱩᱢ ᱨᱮ ᱱᱟᱦᱟᱜ ᱛᱟᱦᱮᱸ ᱦᱩᱭᱩᱜ ᱠᱟᱱᱟ, ᱱᱚᱜᱼᱚᱭ ᱱᱚᱣᱟ ᱚᱲᱟᱜ ᱱᱟᱦᱟᱜ᱾ ᱟᱨ ᱱᱚᱜᱼᱚᱭ ᱱᱚᱣᱟ ᱵᱟᱭᱤᱠ ᱛᱮᱜᱮ ᱱᱟᱦᱟᱜ ᱤᱧ ᱥᱮᱱᱚᱜᱼᱟ ᱛᱟᱵᱚᱱ᱾ ᱵᱟᱝ ᱵᱟᱝ ᱛᱮ ᱫᱟᱜ ᱦᱚᱸ ᱛᱟᱵᱚᱱᱮ ᱧᱩᱨ ᱜᱚᱫ ᱠᱮᱜᱼᱟ᱾ ᱟᱨ ᱱᱤᱛᱚᱜ ᱫᱚ ᱱᱟᱦᱟᱜ ᱱᱚᱣᱟ ᱯᱚᱞ ᱥᱮᱫ ᱨᱮ ᱢᱤᱱᱟᱹᱧᱟ, ᱰᱚᱢᱡᱩᱲᱤ ᱯᱚᱞ ᱪᱮ ᱪᱮᱫ ᱯᱚᱞ ᱠᱟᱱᱟ ᱡᱷᱟᱲᱠᱷᱚᱸᱰ ᱫᱤᱥᱚᱢ ᱨᱮᱱᱟᱜ, ᱩᱱᱟᱹᱜ ᱵᱮᱥ ᱴᱷᱤᱠ ᱟᱹᱛᱩ ᱧᱩᱛᱩᱢ ᱢᱟ ᱵᱟᱹᱧ ᱵᱟᱲᱟᱭᱟ ᱪᱮ᱾ ᱮᱱᱠᱷᱟᱱ ᱮᱱᱟᱝ ᱫᱚ ᱦᱟᱱᱛᱮ ᱨᱤᱧ ᱩᱢᱩᱞ ᱞᱮᱱᱟ ᱛᱟᱦᱮᱸᱫ, ᱫᱟᱜ ᱮ ᱧᱩᱨ ᱠᱮᱜᱼᱟ, ᱟᱫᱚ ᱱᱤᱛᱚᱜ ᱯᱷᱟᱫᱟ ᱜᱚᱫ ᱟᱠᱟᱱ ᱦᱟᱸᱜ, ᱫᱟᱜ ᱫᱚ ᱵᱟᱭ ᱧᱩᱨᱮᱜᱼᱟ ᱱᱤᱛᱚᱜ ᱫᱚ᱾ ᱟᱨ ᱦᱮᱞᱢᱮᱴ ᱦᱚᱸ ᱛᱟᱵᱚᱱ ᱦᱚᱨᱚᱵᱚᱨᱚ ᱛᱮᱧ ᱦᱮᱡ ᱮᱱ ᱠᱷᱟᱱ ᱵᱟᱹᱧ ᱟᱹᱜᱩ ᱛᱚᱨᱟ ᱞᱟᱜᱼᱟ, ᱟᱫᱚ ᱚᱱᱟ ᱞᱟᱹᱜᱤᱫ ᱛᱮ ᱤᱠᱟᱹᱧ ᱠᱷᱚᱡᱚᱜ ᱠᱟᱱᱟ ᱛᱟᱵᱚᱱ᱾ ᱟᱨ ᱵᱷᱤᱰᱤᱭᱳ ᱠᱚᱨᱮ ᱟᱯᱮ ᱛᱤᱱᱟᱹᱜ ᱜᱟᱱ ᱯᱮ ᱠᱚᱢᱮᱱᱴ ᱟᱠᱟᱫᱼᱟ ᱡᱮ ᱜᱟᱹᱰᱤᱢ ᱞᱟᱜᱟᱭ ᱢᱟᱱᱮ ᱱᱤᱦᱟᱹᱛᱤ ᱦᱮᱞᱢᱮᱴ ᱫᱚ ᱞᱟᱜᱟᱣ ᱢᱮᱜᱮ᱾ ᱟᱫᱚ ᱥᱩᱨ ᱦᱤᱥᱟᱹᱵ ᱛᱮ ᱟᱨ ᱡᱚᱴᱟᱣ ᱠᱚᱲᱟ ᱦᱚᱸᱠᱚ ᱦᱚᱨᱚᱵᱚᱨᱚ ᱠᱤᱫᱤᱧ ᱛᱮ ᱱᱟᱦᱟᱜ ᱤᱧ ᱦᱚᱸ ᱦᱮᱞᱢᱮᱴ ᱵᱟᱹᱧ ᱥᱟᱵ ᱛᱚᱨᱟ ᱞᱟᱜᱼᱟ ᱛᱟᱵᱚᱱ, ᱚᱱᱟ ᱞᱟᱹᱜᱤᱫ ᱛᱮ ᱤᱠᱟᱹᱧ ᱠᱷᱚᱡᱚᱜ ᱠᱟᱱᱟ, ᱵᱟᱨ ᱯᱮ ᱫᱷᱟᱣ ᱤᱧ ᱢᱮᱱᱮᱫᱼᱟ᱾ ᱟᱫᱚ ᱱᱮᱠᱥᱴ ᱴᱟᱭᱤᱢ ᱱᱟᱦᱟᱜ ᱟᱨ ᱜᱟᱹᱰᱤ ᱠᱚᱧ ᱞᱟᱜᱟᱭ ᱠᱷᱟᱱ ᱫᱚ ᱱᱤᱦᱟᱹᱛᱤ ᱦᱮᱞᱢᱮᱴ ᱫᱚᱧ ᱞᱟᱜᱟᱣ ᱜᱮᱭᱟ ᱛᱟᱵᱚᱱ, ᱟᱨ ᱱᱤᱡᱮᱨᱟᱜ ᱥᱮᱯᱴᱤ ᱵᱟᱠᱷᱨᱟ ᱜᱮ ᱦᱮᱞᱢᱮᱴ ᱞᱟᱜᱟᱣ ᱫᱚ ᱱᱤᱦᱟᱹᱛᱤ ᱡᱚᱨᱩᱨᱤ ᱜᱮᱭᱟ᱾ ᱟᱫᱚ ᱥᱩᱨ ᱜᱮᱭᱟ ᱱᱟᱦᱟᱜ, ᱱᱤᱛᱚᱜ ᱢᱟ 1 ᱠᱤᱞᱳᱢᱤᱴᱟᱨ ᱜᱟᱱ ᱢᱮᱱᱟᱜᱼᱟ᱾ ᱟᱨ ᱦᱚᱞᱟ ᱢᱟᱫᱷᱮᱨ ᱛᱟᱵᱚᱱ ᱤᱧ ᱞᱟᱹᱭ ᱟᱯᱮ ᱠᱟᱱᱟ, ᱦᱮᱞᱢᱮᱴ ᱠᱚᱫᱚᱧ ᱞᱟᱜᱟᱣ ᱞᱮᱫ ᱜᱮᱭᱟ ᱛᱟᱦᱮᱸᱫ, ᱴᱮᱞᱠᱳ ᱮᱨᱤᱭᱟ ᱥᱮᱫ ᱨᱮ 6000 ᱴᱟᱠᱟ ᱠᱚ ᱯᱷᱟᱭᱤᱱ ᱞᱤᱫᱤᱧᱟ, ᱯᱩᱞᱤᱥ ᱠᱚ ᱥᱟᱵ ᱞᱤᱫᱤᱧᱟ ᱛᱟᱦᱮᱸᱫ᱾ ᱟᱫᱚ ᱚᱱᱟ ᱵᱷᱤᱰᱤᱭᱳ ᱢᱟᱫᱽᱫᱷᱚᱢ ᱛᱮᱜᱮ ᱟᱯᱮ ᱠᱚᱧ ᱞᱟᱹᱭ ᱧᱚᱜ ᱟᱯᱮ ᱠᱟᱱᱟ᱾ ᱟᱫᱚ 6000 ᱯᱷᱟᱭᱤᱱ ᱠᱷᱚᱱᱟᱜ ᱢᱟᱱᱮ 400 ᱴᱟᱠᱟ ᱜᱤᱧ ᱮᱢ ᱠᱮᱜᱼᱟ᱾ ᱢᱟᱱᱮ ᱢᱮᱛᱟ ᱠᱚ ᱠᱟᱹᱱᱟᱹᱧ, ᱟᱹᱰᱤ ᱫᱟᱭᱟ ᱫᱷᱟᱨᱟᱧ ᱢᱮᱛᱟᱫ ᱠᱚᱣᱟ ᱡᱮ ᱤᱧᱟᱹᱜ ᱴᱷᱮᱱ ᱯᱩᱭᱥᱟᱹ ᱵᱟᱹᱪᱩᱜᱼᱟ, ᱱᱚᱝᱠᱟ ᱱᱚᱝᱠᱟ ᱟᱹᱰᱤ ᱞᱟᱹᱠᱛᱤ ᱨᱤᱧ ᱦᱮᱡ ᱞᱮᱱᱟ ᱛᱟᱦᱮᱸᱫ, ᱟᱫᱚ ᱟᱲᱟᱜ ᱠᱟᱹᱧ ᱯᱮ᱾ ᱟᱫᱚ ᱚᱱᱟ ᱦᱤᱥᱟᱹᱵ ᱛᱮ ᱯᱩᱞᱤᱥ ᱠᱚᱠᱚ ᱫᱟᱭᱟ ᱧᱚᱜ ᱮᱱ ᱛᱮ ᱱᱟᱦᱟᱜ 400 ᱴᱟᱠᱟ ᱠᱚ ᱤᱫᱤ ᱠᱮᱜᱼᱟ᱾ ᱟᱫᱚ ᱯᱩᱞᱤᱥ ᱴᱷᱮᱱ ᱠᱷᱚᱱᱟᱜ ᱫᱚ ᱱᱟᱦᱟᱜ ᱵᱟᱨ ᱫᱷᱟᱣ ᱜᱮ ᱱᱟᱦᱟᱜ ᱵᱟᱭᱤᱠ ᱛᱮᱫᱚ ᱱᱟᱦᱟᱜ ᱤᱧ ᱯᱷᱟᱭᱤᱱ ᱦᱚᱪᱚ ᱟᱠᱟᱱᱟ, ᱟᱞᱮ ᱥᱮᱫ ᱨᱮ ᱢᱤᱫ ᱫᱷᱟᱣ ᱟᱨ ᱱᱚᱰᱮ ᱱᱟᱦᱟᱜ ᱴᱟᱴᱟ ᱵᱟᱡᱟᱨ ᱨᱮ᱾ ᱟᱫᱚ ᱴᱷᱤᱠ ᱜᱮᱭᱟ, ᱤᱧ ᱦᱚᱸ ᱱᱤᱛᱚᱜ ᱢᱟ ᱫᱟᱜ ᱠᱚᱦᱚᱸᱭ ᱯᱷᱟᱫᱟ ᱠᱮᱜᱼᱟ, ᱩᱴᱷᱟᱹᱣ ᱩᱛᱟᱹᱨ ᱞᱮᱱ ᱜᱤᱧ᱾ ᱟᱨ ᱱᱤᱛᱚᱜ ᱫᱚ ᱱᱟᱦᱟᱜ ᱛᱟᱵᱚᱱ ᱯᱷᱟᱭᱱᱟᱞᱤ ᱥᱮᱴᱮᱨ ᱦᱩᱭᱱᱟ ᱱᱟᱹᱨᱩᱣᱟᱹ ᱯᱟᱦᱟᱨ᱾ ᱟᱨ ᱚᱱᱮ ᱱᱟᱦᱟᱜ ᱛᱤᱱ ᱛᱟᱞᱟ ᱪᱮ ᱪᱟᱨ ᱛᱟᱞᱟ ᱵᱤᱞᱰᱤᱝ ᱪᱮᱛᱟᱱ ᱨᱮ ᱱᱟᱦᱟᱜ ᱠᱚᱲᱟ ᱠᱚ ᱡᱚᱛᱚ ᱢᱮᱱᱟᱜ ᱠᱚᱣᱟ ᱚᱱᱟ ᱨᱩᱢ ᱨᱮᱜᱮ ᱱᱟᱦᱟᱜ᱾ ᱟᱨ ᱮᱸᱰᱮ ᱜᱮ ᱱᱟᱦᱟᱜ ᱡᱤᱞ ᱠᱚ ᱡᱚᱛᱚᱣᱟᱜ ᱠᱚ ᱤᱥᱤᱱ ᱟᱠᱟᱫᱼᱟ᱾ ᱤᱧ ᱜᱮ ᱱᱟᱦᱟᱜ ᱛᱟᱵᱚᱱᱤᱧ ᱛᱟᱭᱱᱚᱢ ᱟᱠᱟᱱᱟ᱾ ᱟᱨ ᱫᱟᱜ ᱠᱚᱦᱚᱸ ᱚᱱᱛᱮ ᱧᱩᱨ ᱠᱮᱜᱼᱟ ᱪᱮ ᱮᱥᱮᱫ ᱠᱤᱫᱤᱧᱟ, ᱮᱱᱠᱷᱟᱱ ᱫᱚ ᱩᱢᱩᱞ ᱩᱢᱩᱞᱤᱧ ᱦᱤᱡᱩᱜ ᱠᱟᱱᱟ᱾ ᱟᱫᱚ ᱴᱷᱤᱠ ᱜᱮᱭᱟ, ᱚᱠᱚᱭ ᱠᱚᱲᱟ ᱠᱚ ᱢᱮᱱᱟᱜ ᱠᱚᱣᱟ, ᱟᱨ ᱴᱷᱤᱠ ᱜᱮᱭᱟ, ᱚᱸᱰᱮ ᱱᱟᱦᱟᱜ ᱵᱷᱤᱰᱤᱭᱳ ᱢᱟᱫᱽᱫᱷᱚᱢ ᱛᱮ ᱠᱚᱱᱴᱤᱱᱤᱭᱩ ᱛᱟᱦᱮᱸ ᱠᱚᱜ ᱯᱮ ᱱᱟᱦᱟᱜ, ᱫᱮᱠᱷᱟᱣ ᱯᱮᱭᱟᱹᱧ᱾ ᱟᱨ ᱥᱮᱴᱮᱨ ᱦᱩᱭ ᱜᱚᱫ ᱮᱱᱟ ᱱᱟᱦᱟᱜ ᱨᱩᱢ ᱠᱚᱫᱚ, ᱟᱨ ᱠᱚᱲᱟ ᱠᱚ ᱚᱠᱚᱭ ᱠᱚ ᱢᱮᱱᱟᱜ ᱠᱚᱣᱟᱧ ᱫᱮᱠᱷᱟᱣ ᱯᱮᱭᱟ ᱱᱟᱦᱟᱜ᱾ ᱟᱨ ᱯᱨᱚᱛᱷᱚᱢ ᱫᱚᱧ ᱫᱮᱠᱷᱟᱣ ᱯᱮ ᱠᱟᱱᱟ ᱵᱩᱫᱷᱮᱥᱚᱨ ᱫᱟᱫᱟ, ᱟᱨ ᱪᱷᱩᱴᱟᱹᱣ ᱠᱟᱱᱟ ᱱᱟᱦᱟᱜ ᱱᱩᱭ ᱫᱚ᱾ ᱦᱮᱸ, ᱪᱷᱩᱴᱟᱹᱣ ᱠᱟᱛᱮ ᱠᱟᱱᱟ᱾ ᱡᱤᱞ ᱩᱛᱩ ᱱᱟᱦᱟᱜ ᱪᱚᱸᱫᱟ ᱟᱠᱟᱱᱟ᱾ ᱪᱮᱫ ᱡᱤᱞ ᱠᱟᱱᱟ ᱱᱚᱣᱟ ᱫᱚ? ᱱᱚᱣᱟ ᱫᱚ ᱫᱮᱥᱤ ᱡᱤᱞ᱾ ᱫᱮᱥᱤ ᱡᱤᱞ? ᱦᱳᱭ, ᱫᱮᱥᱤ ᱥᱤᱢ ᱡᱤᱞ᱾ ᱟᱪᱪᱷᱟ, ᱟᱹᱰᱤ ᱟᱭᱴᱮᱢ ᱜᱮ ᱧᱮᱞᱚᱜ ᱠᱟᱱᱟ, ᱢᱟ ᱞᱚᱜᱚᱱ ᱫᱷᱟᱨᱟ ᱤᱥᱤᱱ ᱜᱚᱫ ᱢᱮ ᱛᱚᱵᱮ᱾ ᱦᱮᱸ, ᱦᱮᱸ᱾ ᱦᱳᱭ, ᱟᱨ ᱵᱟᱫ ᱵᱟᱹᱠᱤ ᱠᱚᱲᱟ ᱠᱚᱫᱚ ᱱᱟᱦᱟᱜ ᱱᱩᱠᱩ ᱱᱮᱛᱮ ᱨᱮ ᱢᱮᱱᱟᱜ ᱠᱚᱣᱟ᱾ ᱯᱩᱨᱟᱹ ᱱᱩᱠᱩ ᱫᱚ ᱡᱚᱢ ᱠᱟᱛᱮᱫ ᱠᱚ ᱟᱨᱟᱢ ᱜᱚᱫ ᱟᱠᱟᱱᱟ᱾ ᱥᱩᱨᱟᱹᱭ ᱫᱟ, ᱟᱨ ᱢᱤᱫ ᱵᱷᱟᱜᱽ ᱫᱚᱯᱮ ᱡᱚᱢ ᱪᱟᱵᱟ ᱠᱮᱫᱼᱟ ᱪᱮ ᱢᱮᱱᱟᱜ ᱜᱮᱭᱟ? ᱦᱮᱸ? ᱢᱮᱱᱟᱜ ᱜᱮᱭᱟ᱾ ᱢᱮᱱᱟᱜ ᱜᱮᱭᱟ ᱛᱚ? ᱟᱨ ᱱᱩᱠᱩ ᱱᱟᱦᱟᱜ ᱛᱮᱦᱮᱧᱟᱜ ᱯᱟᱨᱴᱤ ᱨᱮᱱ ᱫᱚ ᱱᱟᱦᱟᱜ ᱱᱩᱠᱩ ᱫᱟᱫᱟ ᱠᱚ᱾ ᱥᱟᱦᱤᱞ ᱵᱚᱠᱚᱧ᱾ ᱵᱚᱠᱚᱧ᱾ ᱡᱚᱦᱟᱨ ᱜᱮ, ᱡᱚᱦᱟᱨ ᱜᱮ᱾ ᱞᱟᱡ ᱢᱟ ᱞᱟᱹᱴᱩ ᱜᱮ ᱧᱮᱞᱚᱜ ᱫᱚ, ᱛᱤᱱᱟᱹᱜ ᱰᱷᱮᱨ ᱡᱚᱢ ᱠᱮᱜᱼᱟ? ᱡᱟᱹᱥᱛᱤ ᱫᱚ ᱵᱟᱝ, 3 ᱠᱤᱞᱳ ᱜᱟᱱ ᱜᱮ᱾ 3 ᱠᱤᱞᱳ ᱜᱟᱱ, ᱵᱟᱵᱟ᱾ ᱰᱷᱮᱨ ᱫᱚ, ᱚᱠᱟ ᱞᱟᱡ ᱠᱚᱨᱮᱢ ᱥᱟᱵ ᱠᱮᱜᱼᱟ? ᱚᱱᱠᱟ ᱜᱮ᱾ ᱴᱷᱤᱠ ᱜᱮᱭᱟ, ᱦᱤᱡᱩᱜ ᱢᱮ ᱱᱟᱜ᱾ ᱟᱨ ᱱᱩᱭ ᱫᱚ ᱵᱤᱠᱨᱚᱢ ᱫᱟ᱾ ᱵᱤᱠᱨᱚᱢ ᱫᱟ, ᱡᱚᱦᱟᱨ ᱜᱮ᱾ ᱡᱚᱦᱟᱨ, ᱡᱚᱦᱟᱨ᱾ ᱡᱤᱞ ᱠᱚ ᱯᱩᱨᱟᱹ ᱰᱷᱮᱨ ᱫᱷᱟᱨᱟᱢ ᱡᱚᱢ ᱠᱮᱜᱼᱟ ᱪᱮ ᱠᱚᱢ ᱫᱷᱟᱨᱟ? ᱦᱮᱸ? ᱦᱳᱭ, ᱰᱷᱮᱨ ᱫᱷᱟᱨᱟ ᱡᱚᱢ ᱦᱩᱭᱱᱟ᱾ ᱰᱷᱮᱨ ᱫᱷᱟᱨᱟ ᱜᱮ? ᱦᱳᱭ᱾ ᱟᱪᱪᱷᱟ᱾ ᱦᱳᱭ, ᱦᱳᱭ᱾ ᱟᱨ ᱛᱮᱦᱮᱧᱟᱜ ᱯᱟᱨᱴᱤ ᱨᱮᱱ ᱠᱚᱲᱟ ᱫᱚ ᱱᱩᱠᱩ ᱱᱤᱱᱟᱹᱜ ᱜᱮ ᱱᱟᱦᱟᱜ, ᱡᱟᱹᱥᱛᱤ ᱠᱚᱫᱚ ᱠᱚᱲᱟ ᱫᱚ ᱵᱟᱹᱪᱩᱜ ᱠᱚᱣᱟ᱾ ᱟᱫᱚ ᱟᱨ ᱠᱤᱪᱷᱩ ᱜᱷᱟᱹᱲᱤᱡ ᱯᱚᱨᱮ ᱜᱮ ᱱᱟᱦᱟᱜ ᱟᱨ ᱚᱠᱚᱭ ᱠᱚᱲᱟ ᱠᱚ ᱱᱟᱦᱟᱜ ᱠᱚ ᱦᱤᱡᱩᱜ ᱠᱷᱟᱱᱤᱧ ᱫᱮᱠᱷᱟᱣ ᱯᱮᱭᱟ ᱱᱟᱦᱟᱜ᱾ ᱟᱫᱚ ᱤᱧ ᱦᱚᱸ ᱦᱟᱯᱮ ᱫᱚᱦᱚ ᱠᱟᱛᱮ ᱞᱚᱜᱚᱱ ᱫᱷᱟᱨᱟᱧ ᱡᱚᱢᱟ᱾ ᱤᱧ ᱫᱚ ᱱᱟᱦᱟᱜ ᱛᱮᱦᱮᱧ ᱫᱚ ᱚᱱᱟ ᱠᱷᱟᱹᱛᱤᱨ ᱤᱧ ᱱᱚᱣᱟ ᱵᱮᱜᱽ ᱠᱚᱫᱚ ᱱᱟᱦᱟᱜ ᱤᱧ ᱟᱹᱜᱩ ᱛᱚᱨᱟ ᱟᱠᱟᱫᱼᱟ, ᱡᱩᱫᱤ ᱵᱟᱭ ᱪᱟᱱᱥ ᱡᱤᱞ ᱠᱚ ᱱᱟᱦᱟᱜ ᱵᱟᱠᱚ ᱡᱚᱢ ᱫᱟᱲᱮᱭᱟᱜ ᱠᱷᱟᱱ ᱤᱧ ᱤᱫᱤ ᱛᱚᱨᱟᱭᱟ ᱱᱟᱦᱟᱜ, ᱚᱱᱟ ᱦᱤᱥᱟᱹᱵ ᱛᱮ ᱱᱟᱦᱟᱜ ᱵᱮᱜᱽ ᱫᱚᱧ ᱟᱹᱜᱩ ᱛᱚᱨᱟ ᱟᱠᱟᱫ ᱛᱟᱵᱚᱱᱟ᱾ ᱵᱚᱠᱚᱧ᱾ ᱦᱚᱸ, ᱮᱠᱫᱚᱢ, ᱤᱫᱤ ᱛᱚᱨᱟᱭ ᱵᱟᱯᱮ ᱡᱚᱢ ᱫᱟᱲᱮᱭᱟᱜ ᱠᱷᱟᱱ ᱫᱚ ᱤᱧ ᱤᱫᱤ ᱛᱚᱨᱟᱭᱟ ᱵᱮᱜᱽ, ᱚᱱᱟ ᱠᱷᱟᱹᱛᱤᱨ ᱱᱟᱦᱟᱜ ᱟᱹᱜᱩ ᱟᱠᱟᱫᱼᱟ᱾ ᱵᱮᱜᱽ ᱠᱚᱨᱮ ᱥᱟᱢᱟᱱ ᱢᱮᱱᱟᱜᱼᱟ᱾ ᱟᱫᱚ ᱴᱷᱤᱠ ᱜᱮᱭᱟ ᱛᱟᱵᱚᱱ ᱱᱩᱠᱩ ᱡᱚᱴᱟᱣ ᱟᱨ ᱠᱚᱲᱟ ᱠᱚᱢᱟ ᱱᱟᱦᱟᱜ ᱱᱚᱜᱼᱚᱭ ᱱᱚᱝᱠᱟ ᱠᱚ ᱡᱚᱢ ᱠᱮᱜᱼᱟ, ᱱᱤᱛᱚᱜ ᱫᱚ ᱱᱟᱦᱟᱜ ᱤᱧᱟᱹᱜ ᱯᱟᱹᱲᱤ ᱜᱮ ᱱᱟᱦᱟᱜ ᱱᱤᱛᱚᱜ ᱫᱚ᱾ ᱦᱮᱸ? ᱛᱚᱵᱮ ᱫᱮᱞᱟ ᱢᱤᱫ ᱫᱷᱟᱣ ᱛᱮᱜᱮ ᱵᱚ ᱡᱚᱢ ᱢᱤᱫ ᱧᱚᱜᱟ ᱫᱚᱦᱲᱟ᱾ ᱵᱚᱠᱚᱧ, ᱫᱮᱞᱟ ᱟᱨ ᱫᱚᱦᱲᱟ ᱵᱚ ᱡᱚᱢ ᱢᱤᱫ ᱧᱚᱜᱟ᱾ ᱯᱟᱨᱴᱤ ᱫᱚ ᱛᱟᱵᱚᱱ ᱱᱚᱜᱼᱚᱭ ᱱᱚᱝᱠᱟ ᱱᱟᱦᱟᱜ, ᱟᱨ ᱤᱧ ᱫᱚ ᱢᱩᱪᱟᱹᱫ ᱢᱩᱪᱟᱹᱫ ᱫᱷᱟᱨᱟᱧ ᱥᱮᱴᱮᱨᱚᱜ ᱠᱟᱱ ᱫᱚ ᱢᱩᱪᱟᱹᱫ ᱢᱩᱪᱟᱹᱫ ᱵᱷᱟᱜᱽ ᱜᱮ ᱱᱟᱦᱟᱜ ᱤᱧ ᱫᱚ ᱯᱟᱲᱟᱜ ᱠᱟᱹᱱᱟᱹᱧ᱾ ᱟᱨᱚ 4 ᱠᱤᱞᱳ ᱜᱟᱱ ᱵᱟᱧᱪᱟᱣ ᱟᱠᱟᱱ ᱜᱮᱭᱟ᱾ ᱵᱟᱵᱟ᱾ ᱢᱩᱪᱟᱹᱫ ᱨᱮ᱾ ᱟᱹᱰᱤ ᱰᱷᱮᱨ ᱫᱚᱢᱮ ᱜᱮᱭᱟ᱾ ᱟᱨ ᱯᱩᱨᱟᱹ ᱠᱚᱲᱟ ᱱᱟᱦᱟᱜ ᱛᱮᱦᱮᱧ ᱫᱚ ᱯᱟᱨᱴᱤ ᱦᱩᱭᱩᱜᱼᱟ, ᱛᱮᱦᱮᱧ ᱫᱚ ᱨᱚᱵᱤᱵᱟᱨ ᱦᱚᱸ ᱨᱚᱵᱤᱵᱟᱨ ᱠᱟᱱᱟ ᱪᱮ, ᱟᱨ ᱡᱤᱞ ᱠᱚ ᱡᱚᱢ ᱠᱟᱛᱮ ᱱᱟᱦᱟᱜ ᱥᱟᱫᱚᱢ ᱞᱮᱠᱟ ᱞᱮ ᱠᱟᱢᱥᱟᱜ ᱜᱟᱯᱟ ᱢᱮᱭᱟᱝ ᱠᱷᱚᱱᱟᱜ ᱫᱚ ᱚᱱᱠᱟ ᱱᱟᱦᱟᱜ ᱞᱮ ᱢᱚᱱᱮ ᱟᱠᱟᱜᱼᱟ᱾ ᱟᱨ ᱥᱟᱦᱤᱞ ᱵᱚᱠᱚᱧ ᱜᱮ ᱥᱚᱠᱛᱚ ᱡᱚᱢᱮᱜᱼᱟ᱾ ᱮᱱᱟᱝ ᱠᱷᱚᱱ᱾ ᱦᱮᱸ, ᱮᱱᱟᱝ ᱟᱢ ᱜᱮ ᱠᱷᱚᱱᱟᱜ᱾ ᱛᱟᱺᱜᱤ ᱞᱟᱜ ᱢᱮ, ᱟᱫᱚ ᱩᱱᱟᱹᱜ ᱞᱮᱴ ᱛᱮᱢ ᱦᱤᱡᱩᱜ ᱠᱟᱱᱟ ᱥᱮ? ᱟᱪᱪᱷᱟ, ᱴᱷᱤᱠ ᱜᱮᱭᱟ᱾ ᱟᱨ ᱡᱚᱛᱚ ᱜᱮ ᱱᱟᱦᱟᱜ ᱟᱞᱮ ᱫᱚ ᱵᱚᱭᱦᱟ ᱜᱮ᱾ ᱥᱟᱦᱤᱞᱟᱜ ᱠᱣᱟᱞᱤᱴᱤ ᱠᱟᱱ ᱜᱮᱭᱟ ᱱᱚᱣᱟ ᱫᱚ᱾ ᱱᱚᱣᱟ ᱫᱚ ᱱᱟᱦᱟᱜ ᱥᱯᱨᱟᱭᱤᱴ ᱠᱟᱱᱟ ᱛᱟᱵᱚᱱ᱾ ᱥᱯᱨᱟᱭᱤᱴ ᱢᱟᱱᱮ ᱪᱟᱨᱴᱤ ᱵᱳᱛᱚᱞ ᱟᱹᱜᱩ ᱞᱟᱜ, ᱡᱚᱛᱚ ᱠᱚ ᱧᱩ ᱪᱟᱵᱟ ᱟᱠᱟᱫ, ᱠᱷᱟᱹᱞᱤ ᱤᱱᱟᱹ ᱠᱚᱢ ᱫᱷᱟᱨᱟ ᱱᱟᱦᱟᱜ ᱥᱟᱨᱮᱡ ᱟᱠᱟᱱᱟ᱾ ᱟᱨ ᱠᱚᱲᱟ ᱠᱚᱫᱚ ᱱᱟᱦᱟᱜ ᱡᱟᱹᱥᱛᱤ ᱫᱚ ᱵᱟᱹᱪᱩᱜ ᱠᱚᱣᱟ᱾ ᱱᱩᱠᱩ ᱠᱚ ᱱᱟᱦᱟᱜ, ᱟᱨ ᱦᱟᱱᱛᱮ ᱨᱮ ᱵᱩᱫᱷᱮ ᱫᱟ ᱢᱮᱱᱟᱭᱟ, ᱩᱱᱤ ᱫᱚ ᱤᱥᱤᱱ ᱜᱮ ᱱᱟᱦᱟᱜ ᱠᱟᱹᱢᱤ ᱠᱟᱱᱟ, ᱤᱥᱤᱱ ᱵᱟᱥᱟᱝ ᱟᱨ ᱮ ᱮᱢᱟ ᱞᱮ ᱠᱟᱱᱟ᱾ ᱟᱨ ᱠᱚᱲᱟ ᱠᱚ ᱱᱟᱦᱟᱜ ᱯᱩᱨᱟᱹ ᱡᱤᱞ ᱡᱚᱢ ᱠᱟᱛᱮᱫ ᱠᱚ ᱟᱨᱟᱢ ᱧᱚᱜ ᱟᱠᱟᱱᱟ᱾ ᱱᱤᱛᱚᱜ ᱫᱚ ᱯᱩᱨᱟᱹ ᱞᱟᱡ ᱯᱮᱨᱮᱡ ᱠᱚ ᱡᱚᱢ ᱟᱠᱟᱫᱼᱟ ᱪᱮ, ᱮᱱᱠᱷᱟᱱ ᱟᱨᱦᱚᱸ ᱡᱤᱞ ᱦᱚᱸ ᱱᱟᱦᱟᱜ ᱵᱟᱹᱠᱤ ᱢᱮᱱᱟᱜᱼᱟ᱾ ᱟᱨ ᱱᱚᱣᱟ ᱫᱚ ᱱᱟᱦᱟᱜ ᱜᱮᱰᱮ ᱡᱤᱞ ᱠᱟᱱᱟ ᱛᱟᱵᱚᱱ, ᱡᱚᱢ ᱪᱟᱵᱟ ᱜᱚᱫ ᱠᱟᱜᱼᱟ ᱱᱟᱦᱟᱜ ᱞᱮ ᱜᱮᱰᱮ ᱡᱤᱞ ᱫᱚ᱾ ᱱᱤᱛᱚᱜ ᱫᱚ ᱥᱤᱢ ᱡᱤᱞ ᱱᱟᱦᱟᱜ ᱵᱟᱹᱠᱤ ᱢᱮᱱᱟᱜᱼᱟ, ᱦᱟᱱᱟ ᱪᱮᱞᱟᱝ ᱨᱮ ᱱᱟᱦᱟᱜ ᱧᱮᱞ ᱧᱟᱢᱚᱜ ᱠᱟᱱ ᱜᱮᱭᱟ ᱯᱟᱞᱮ᱾ ᱟᱨ ᱯᱩᱨᱟᱹ ᱠᱚ ᱟᱨᱟᱢ ᱟᱠᱟᱱᱟ ᱟᱨ ᱚᱡᱽᱨᱟ ᱧᱚᱜᱚᱜᱼᱟ ᱱᱟᱦᱟᱜ, ᱤᱱᱟᱹ ᱯᱚᱨᱮ ᱱᱟᱦᱟᱜ ᱞᱮ ᱡᱚᱢᱟ ᱟᱨᱦᱚᱸ᱾ ᱛᱮᱦᱮᱧ ᱫᱚ ᱯᱩᱨᱟᱹ 4 ᱠᱤᱞᱳ ᱫᱚ ᱵᱟᱝ, ᱮᱲᱮ ᱧᱚᱜᱮᱫ ᱯᱮᱭᱟ ᱥᱩᱨᱮᱡ ᱫᱟᱫᱟ᱾ ᱜᱮᱰᱮ ᱡᱤᱞ ᱫᱚ ᱱᱟᱦᱟᱜ ᱞᱮ ᱡᱚᱢ ᱪᱟᱵᱟ ᱠᱟᱜᱼᱟ᱾ 7 ᱠᱤᱞᱳ ᱢᱮᱱᱟᱜ ᱞᱮᱫᱟ᱾ ᱟᱨ ᱱᱚᱜᱼᱚ ᱱᱚᱣᱟ ᱡᱤᱞ ᱜᱮ ᱱᱟᱦᱟᱜ ᱱᱤᱛᱚᱜ ᱫᱚ ᱵᱟᱹᱠᱤ ᱢᱮᱱᱟᱜᱼᱟ᱾ ᱱᱚᱣᱟ ᱡᱤᱞ ᱤᱥᱤᱱᱚᱜ ᱪᱮᱛᱟᱱ ᱨᱮ ᱢᱮᱱᱟᱜᱼᱟ᱾ ᱟᱨ ᱱᱚᱣᱟ ᱫᱚ ᱱᱟᱦᱟᱜ ᱥᱤᱢ ᱡᱤᱞ ᱠᱟᱱᱟ ᱛᱟᱵᱚᱱ, ᱫᱮᱥᱤ ᱥᱤᱢ ᱡᱤᱞ᱾ ᱟᱨ ᱫᱟᱠᱟ ᱫᱚ ᱱᱟᱦᱟᱜ ᱱᱚᱜᱼᱚᱭ ᱢᱩᱪᱟᱹᱫ ᱨᱮᱫᱚ ᱱᱟᱦᱟᱜ ᱫᱟᱠᱟ ᱟᱨ ᱥᱤᱢ ᱡᱤᱞ ᱡᱚᱢ ᱠᱟᱛᱮ ᱱᱟᱦᱟᱜ ᱞᱮ ᱡᱮ ᱡᱟᱦᱟᱨᱚᱜᱼᱟ᱾ A few moments later. ᱥᱤᱢ ᱡᱤᱞ ᱫᱚ ᱱᱟᱦᱟᱜ ᱛᱟᱵᱚᱱ ᱤᱥᱤᱱ ᱜᱚᱫ ᱟᱠᱟᱱᱟ ᱱᱤᱛᱚᱜ ᱫᱚ᱾ ᱟᱨ ᱱᱤᱛᱚᱜ ᱫᱚ ᱱᱟᱦᱟᱜ ᱫᱟᱠᱟ ᱞᱮ ᱡᱚᱢᱟ, ᱫᱟᱠᱟ ᱡᱚᱢ ᱠᱟᱛᱮ ᱞᱮ ᱡᱮ ᱡᱟᱦᱟᱨᱚᱜᱼᱟ᱾ ᱟᱨ ᱵᱤᱠᱨᱚᱢ ᱫᱟ ᱱᱟᱦᱟᱜ ᱮ ᱞᱩ ᱧᱚᱜ ᱟᱠᱚ ᱠᱟᱱᱟ ᱡᱤᱞ ᱫᱚ᱾ ᱱᱤᱛᱚᱜ ᱫᱚ ᱱᱟᱦᱟᱜ ᱫᱟᱫᱟ ᱛᱟᱠᱚ, ᱵᱚᱠᱚᱧ ᱛᱟᱠᱚ ᱠᱚ ᱯᱩᱨᱟᱹ ᱠᱚ ᱪᱷᱩᱴᱟᱹᱣᱮᱱᱟ ᱛᱟᱵᱚᱱ᱾ ᱟᱨ ᱤᱧᱟᱹᱜ ᱵᱷᱟᱜᱽ ᱫᱚ ᱱᱟᱦᱟᱜ ᱱᱚᱜᱼᱚᱭ ᱱᱚᱣᱟ ᱠᱟᱱᱟ ᱱᱟᱦᱟᱜ᱾ ᱵᱚᱠᱚᱧ, ᱯᱩᱨᱟᱹ ᱡᱤᱞ ᱡᱤᱞ ᱜᱮᱢ ᱯᱟᱲᱟᱣ ᱟᱠᱟᱱᱟ᱾ ᱵᱤᱠᱨᱚᱢ ᱫᱟ, ᱟᱹᱰᱤ ᱠᱚᱢᱮᱢ ᱡᱚᱢᱮᱫ ᱫᱚ᱾ ᱢᱮᱱᱟᱜ ᱫᱚ ᱪᱟᱞᱟᱣ ᱜᱮ, ᱱᱤᱛᱚᱜ ᱢᱮᱫ ᱢᱮᱱᱟᱜᱼᱟ᱾ ᱟᱪᱪᱷᱟ, ᱟᱪᱪᱷᱟ, ᱚᱱᱟ ᱦᱤᱥᱟᱹᱵ ᱛᱮ ᱠᱚᱢ ᱫᱷᱟᱨᱟ ᱡᱚᱢ ᱦᱩᱭᱩᱜ ᱠᱟᱱᱟ, ᱵᱟᱪᱮ? ᱦᱳᱭ, ᱦᱳᱭ᱾ ᱥᱩᱨᱚᱡᱽ ᱫᱟ, ᱟᱨ ᱪᱮᱫ ᱞᱮᱠᱟ? ᱦᱳᱭ, ᱴᱟᱭᱤᱴ ᱡᱚᱢ ᱦᱩᱭᱩᱜ ᱠᱟᱱᱟ᱾ ᱜᱟᱯᱟ ᱯᱨᱮᱠᱴᱤᱥ ᱢᱮᱱᱟᱜᱼᱟ᱾ ᱟᱪᱪᱷᱟ᱾ ᱴᱟᱭᱤᱴ ᱧᱚᱜ ᱫᱚ ᱱᱤᱛᱚᱜ ᱢᱮᱱᱟᱜᱼᱟ᱾ ᱟᱨ ᱵᱩᱫᱷᱮᱥᱣᱚᱨ ᱫᱟᱫᱟ ᱫᱚ ᱦᱟᱱᱛᱮ ᱨᱮ᱾ ᱵᱩᱫᱷᱮᱥᱣᱚᱨ ᱫᱟᱫᱟ ᱠᱤᱪᱷᱤ ᱢᱮᱱ ᱧᱚᱜᱟ, ᱵᱩᱫᱷᱮᱥᱣᱚᱨ ᱫᱟᱫᱟ᱾ ᱟᱹᱰᱤ ᱡᱳᱨ ᱥᱮ ᱪᱷᱩᱴᱟᱹᱣ ᱦᱩᱭ ᱠᱟᱱᱟ ᱡᱚᱢ ᱨᱮ ᱫᱚ᱾ ᱟᱪᱪᱷᱟ, ᱴᱷᱤᱠ ᱜᱮᱭᱟ ᱢᱟ᱾ ᱟᱨ ᱡᱚᱢ ᱵᱟᱲᱟ ᱫᱚ ᱯᱩᱨᱟᱹ ᱞᱮ ᱠᱚᱢᱯᱞᱤᱴ ᱜᱚᱫ ᱠᱮᱫᱟ ᱛᱟᱵᱚᱱ ᱛᱮᱦᱮᱧ ᱫᱚ, ᱟᱨ ᱨᱩᱣᱟᱹᱲ ᱠᱟᱱᱟᱞᱮ ᱱᱤᱛᱚᱜ ᱫᱚ᱾ ᱟᱨ ᱛᱮᱦᱮᱧᱟᱜ ᱡᱚᱢ ᱛᱮ ᱠᱤᱪᱷᱤ ᱠᱮᱴᱮᱡ ᱫᱷᱟᱨᱟ ᱜᱮ ᱵᱩᱡᱷᱟᱹᱣᱮᱱᱟ᱾ ᱟᱫᱚ ᱥᱩᱨᱚᱡᱽ ᱫᱟ ᱜᱮ ᱪᱮᱫ ᱞᱮᱠᱟᱢ ᱵᱩᱡᱷᱟᱹᱣ ᱠᱮᱜᱼᱟ ᱥᱮ ᱵᱟᱝ ᱠᱮᱴᱮᱡ ᱫᱷᱟᱨᱟ? ᱟᱹᱰᱤ ᱴᱟᱭᱤᱴ᱾ ᱦᱮᱸ? ᱯᱩᱨᱟᱹ ᱴᱟᱭᱤᱴ ᱵᱩᱡᱷᱟᱹᱣ ᱮᱱᱟ᱾ ᱴᱟᱭᱤᱴ? ᱡᱚᱢ ᱛᱮ᱾ ᱚᱱᱟ ᱞᱟᱡ ᱜᱮ ᱴᱟᱭᱤᱴ᱾ ᱞᱟᱡ ᱜᱮ᱾ ᱟᱹᱰᱤ ᱰᱷᱮᱨ ᱟᱭᱴᱮᱢ ᱛᱟᱦᱮᱸ ᱞᱮᱱᱟ ᱪᱮ᱾ ᱟᱞᱮ ᱯᱟᱸᱪ ᱪᱷᱚ ᱡᱚᱱ ᱛᱮ ᱡᱟᱦᱟᱸ ᱜᱮ ᱢᱤᱫ ᱰᱮᱠᱪᱤ ᱞᱮ ᱫᱟᱠᱟ ᱞᱟᱜᱼᱟ᱾ ᱥᱮᱬᱟ ᱰᱮᱠᱪᱤ ᱛᱮ᱾ ᱥᱩᱨᱚᱡᱽ ᱫᱟ ᱫᱚ ᱞᱟᱡ ᱜᱮᱛᱟᱢ ᱴᱟᱭᱤᱴ ᱮᱱᱟ ᱪᱮ ᱦᱚᱲᱢᱚ ᱦᱚᱸ ᱴᱟᱭᱤᱴ ᱮᱱᱟ? ᱚᱱᱠᱟ ᱢᱟ ᱦᱚᱲ ᱦᱚᱸ ᱴᱟᱭᱤᱴ ᱜᱤᱧ ᱵᱩᱡᱷᱟᱹᱣᱮᱫᱼᱟ᱾ ᱟᱨ ᱱᱤᱛᱚᱜ ᱴᱟᱭᱤᱢ ᱫᱚ ᱱᱟᱦᱟᱜ ᱦᱩᱭᱩᱜ ᱠᱟᱱᱟ 4:30᱾ ᱛᱤᱱᱟᱹᱜ ᱴᱟᱭᱤᱢ ᱦᱩᱭᱩᱜ ᱠᱟᱱᱟ? 4:45᱾ ᱛᱤᱱᱟᱹᱜ ᱴᱟᱭᱤᱢ? 4:45᱾ ᱜᱷᱩᱲᱤ ᱴᱟᱭᱤᱢ ᱢᱟ ᱵᱟᱹᱧ ᱵᱷᱚᱨᱥᱟᱭᱟ ᱱᱮᱛᱟᱨ ᱢᱟ᱾ 47᱾ 4:47᱾ 4:47 ᱱᱟᱦᱟᱜ ᱴᱟᱭᱤᱢ ᱫᱚ ᱦᱩᱭᱱᱟ ᱟᱨ ᱱᱤᱛᱚᱜ ᱫᱚᱞᱮ ᱡᱮ ᱡᱟᱦᱟᱨᱚᱜᱼᱟ᱾ ᱟᱨ ᱵᱚᱠᱚᱧ ᱦᱚᱸ ᱟᱹᱰᱤ ᱠᱮᱴᱮᱡ ᱜᱮ ᱡᱚᱢ ᱠᱮᱜᱼᱟ ᱛᱮᱦᱮᱧ ᱫᱚ, ᱵᱟ ᱵᱚᱠᱚᱧ? ᱟᱹᱰᱤ ᱠᱮᱴᱮᱡ ᱡᱚᱢ ᱦᱩᱭᱱᱟ᱾ ᱟᱨ ᱪᱮᱫ ᱞᱮᱠᱟ, ᱞᱟᱹᱭ ᱧᱚᱜ ᱢᱮᱥᱮ ᱠᱷᱚᱵᱚᱨ ᱠᱚ ᱟᱢ ᱥᱮᱫᱟᱜ? ᱠᱷᱚᱵᱚᱨ ᱠᱚᱢᱟ ᱴᱷᱤᱠ ᱜᱮᱭᱟ, ᱱᱚᱜᱼᱚ ᱱᱟᱯᱟᱭ ᱜᱮᱭᱟ ᱵᱟᱪᱷᱟ? ᱡᱚᱢ ᱵᱟᱲᱟ ᱦᱩᱭᱱᱟ, ᱜᱟᱯᱟ ᱜᱮ ᱱᱟᱜ ᱯᱨᱮᱠᱴᱤᱥ ᱨᱮ ᱧᱟᱯᱟᱢ ᱦᱩᱭᱩᱜᱼᱟ᱾ ᱜᱟᱯᱟ ᱜᱮ ᱠᱤᱪᱷᱤ ᱢᱟᱱᱮ ᱥᱟᱫᱚᱢ ᱞᱮᱠᱟ ᱵᱚ ᱠᱟᱢᱥᱟᱜᱼᱟ ᱱᱚᱣᱟ ᱛᱮᱦᱮᱧᱟᱜ ᱡᱤᱞ ᱡᱚᱢ ᱛᱮ ᱵᱟᱪᱷᱟ᱾ ᱟᱨ ᱱᱤᱛᱚᱜ ᱫᱚ ᱱᱟᱦᱟᱜ ᱛᱟᱵᱚᱱ ᱥᱮᱴᱮᱨ ᱦᱩᱭᱱᱟ ᱨᱩᱢ ᱱᱟᱦᱟᱜ᱾ ᱨᱩᱢ ᱥᱮᱴᱮᱨ ᱠᱟᱛᱮᱫ ᱪᱷᱟᱫᱽ ᱪᱮᱛᱟᱱᱤᱧ ᱫᱮᱡ ᱟᱠᱟᱱᱟ᱾ ᱟᱨ ᱴᱟᱭᱤᱢ ᱦᱚᱸ ᱱᱟᱦᱟᱜ ᱱᱤᱛᱚᱜ ᱫᱚ ᱥᱟᱰᱮ ᱠᱟᱱᱟ 6:30 ᱵᱟᱡᱮ᱾ ᱟᱨ ᱟᱹᱭᱩᱵ ᱤᱫᱤ ᱜᱚᱫᱚᱜ ᱠᱟᱱᱟ ᱱᱤᱛᱚᱜ ᱫᱚ ᱱᱟᱦᱟᱜ᱾ ᱟᱨ ᱚᱱᱮ ᱚᱱᱠᱟ ᱯᱷᱤᱥᱴᱤ ᱯᱨᱳᱜᱨᱟᱢ ᱦᱚᱸ ᱥᱮᱱ ᱦᱩᱭ ᱞᱮᱱᱟ, ᱟᱹᱰᱤ ᱞᱮᱴ ᱨᱮ ᱦᱮᱡ ᱦᱩᱭ ᱞᱮᱱᱟ᱾ ᱟᱫᱚ ᱱᱤᱛᱚᱜ ᱫᱚ ᱱᱟᱦᱟᱜ ᱫᱟᱠᱟ ᱠᱚ ᱡᱚᱢᱟ ᱪᱤᱧ ᱵᱟᱝᱟ ᱱᱟᱦᱟᱜ, ᱯᱩᱨᱟᱹ ᱵᱤ ᱜᱤᱧ ᱵᱩᱡᱷᱟᱹᱣᱟ, ᱞᱟᱡ ᱠᱚ ᱴᱮᱥ ᱴᱮᱥ ᱱᱟᱦᱟᱜ᱾ ᱮᱱᱠᱷᱟᱱ ᱫᱚ ᱱᱟᱦᱟᱜ ᱛᱮᱦᱮᱧ ᱫᱚ ᱵᱤᱱᱟᱹ ᱫᱟᱠᱟ ᱡᱚᱢ ᱠᱟᱛᱮᱫ ᱜᱮ ᱱᱟᱦᱟᱜ ᱜᱤᱛᱤᱡ ᱦᱩᱭᱩᱜᱼᱟ, ᱡᱟᱦᱟᱸ ᱵᱩᱡᱷᱟᱹᱜ ᱠᱟᱱᱟ᱾ ᱱᱤᱛᱚᱜ ᱟᱹᱭᱩᱵ ᱵᱮᱲᱟ ᱫᱚ ᱱᱟᱦᱟᱜ ᱵᱟᱹᱧ ᱡᱚᱢᱟ ᱯᱟᱞᱮᱫ᱾ ᱟᱨ ᱱᱚᱜᱼᱚᱭ ᱱᱚᱝᱠᱟ ᱪᱷᱟᱫᱽ ᱪᱮᱛᱟᱱ ᱠᱷᱚᱱᱟᱜ ᱱᱟᱡᱟᱨᱟ, ᱟᱨ ᱡᱟᱦᱟᱸ ᱯᱟᱹᱪᱷᱞᱟᱹ ᱨᱮᱯᱮ ᱧᱮᱞᱮᱫᱼᱟ ᱚᱱᱟ ᱡᱤᱞᱤᱧ ᱡᱤᱞᱤᱧ ᱠᱷᱩᱱᱴᱤ ᱠᱚᱫᱚ, ᱚᱱᱟ ᱠᱚᱫᱚ ᱤᱭᱟᱹ ᱠᱟᱱᱟ, ᱠᱳᱢᱯᱟᱱᱤ ᱠᱟᱱᱟ ᱱᱟᱦᱟᱜ ᱛᱟᱵᱚᱱ᱾ ᱯᱩᱨᱟᱹ ᱯᱷᱮᱠᱴᱨᱤ, ᱪᱮᱫ ᱯᱷᱮᱠᱴᱨᱤ ᱪᱮ ᱪᱮᱫ ᱠᱳᱢᱯᱟᱱᱤ ᱠᱟᱱᱟ, ᱤᱧ ᱦᱚᱸ ᱩᱱᱟᱹᱜ ᱱᱚᱣᱟ ᱥᱩᱨ ᱨᱤᱧ ᱛᱟᱦᱮᱱ ᱠᱟᱱ ᱨᱮᱦᱚᱸ ᱵᱟᱹᱧ ᱵᱟᱲᱟᱭᱟ᱾ ᱟᱨ ᱚᱱᱟ ᱠᱳᱢᱯᱟᱱᱤ ᱠᱷᱚᱱᱟᱜ ᱦᱟᱱᱛᱮ ᱫᱚ ᱱᱟᱦᱟᱜ ᱴᱟᱴᱟ ᱢᱳᱴᱚᱨᱥ ᱴᱮᱞᱠᱳ ᱮᱨᱤᱭᱟ ᱱᱟᱦᱟᱜ ᱢᱮᱱᱟᱜᱼᱟ᱾ ᱟᱫᱚ ᱴᱷᱤᱠ ᱜᱮᱭᱟ ᱛᱟᱵᱚᱱ, ᱱᱤᱛᱚᱜ ᱢᱟ ᱟᱹᱭᱩᱵ ᱦᱚᱸ ᱟᱹᱭᱩᱵ ᱤᱫᱤ ᱜᱚᱫᱚᱜ ᱠᱟᱱᱟ᱾ ᱟᱫᱚ ᱱᱚᱣᱟ ᱵᱷᱤᱰᱤᱭᱳ ᱨᱮᱫᱚ ᱡᱟᱹᱥᱛᱤ ᱟᱨ ᱪᱮᱫ ᱦᱚᱸ ᱵᱟᱹᱧ ᱤᱭᱟᱹᱭᱟ, ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ ᱛᱟᱵᱚᱱ᱾ ᱟᱨᱦᱚᱸ ᱱᱟᱦᱟᱜ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱛᱚ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾